ᱡᱚᱦᱟᱨ ᱜᱮ ᱜᱟᱛᱮ ᱠᱚ, ᱢᱟᱹᱭᱭᱟ ᱥᱚᱢᱢᱟᱱ ᱭᱳᱡᱽᱱᱟ ᱨᱮᱱᱟᱜ ᱯᱟᱭᱥᱟ ᱛᱤᱥ ᱦᱤᱡᱩᱜᱼᱟ? ᱚᱠᱚᱭ ᱠᱚᱣᱟᱜ ᱯᱟᱭᱥᱟ ᱵᱚᱱᱫᱚᱜᱼᱟ? ᱟᱭᱢᱟ ᱜᱟᱱ ᱵᱷᱳᱴᱟᱨ ID card ᱟᱵᱚᱣᱟᱜ ᱡᱷᱟᱲᱠᱷᱚᱸᱰ ᱨᱮ ᱵᱚᱱᱫᱚᱜᱼᱟ᱾ ᱡᱚᱛᱚᱣᱟᱜ ᱡᱟᱱᱠᱟᱨᱤ ᱵᱚᱱ ᱵᱟᱲᱟᱭᱟ ᱦᱮᱢᱚᱱᱛ ᱥᱚᱨᱮᱱᱟᱜ ᱟᱫᱮᱥ ᱪᱮᱫ ᱠᱟᱱᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱡᱟᱦᱟᱸ ᱜᱚᱜᱚ ᱛᱟᱠᱚ, ᱫᱤᱫᱤ ᱛᱟᱠᱚ, ᱡᱟᱦᱟᱸ ᱫᱚ ᱥᱚᱛᱭᱟᱯᱚᱱ ᱞᱟᱹᱜᱤᱫ ᱟᱯᱮ ᱯᱚᱧᱪᱟᱭᱮᱛ ᱵᱷᱚᱵᱚᱱ ᱯᱮ ᱪᱟᱞᱟᱣ ᱞᱮᱱᱟ, ᱚᱸᱰᱮ ᱡᱟᱦᱟᱸ ᱡᱟᱦᱟᱸ ᱰᱚᱠᱩᱢᱮᱱᱴ ᱠᱚ ᱠᱚᱭ ᱞᱮᱱᱟ, ᱡᱚᱛᱚᱣᱟᱜ ᱰᱚᱠᱩᱢᱮᱱᱴ ᱯᱮ ᱡᱚᱢᱟ ᱞᱮᱫᱟ, ᱡᱮᱭᱥᱮ ᱠᱤ ration card, Aadhaar card, bank passbook ᱟᱨ ᱢᱤᱫᱴᱮᱡ ᱢᱳᱵᱟᱭᱤᱞ ᱱᱟᱢᱵᱟᱨ, ᱡᱟᱦᱟᱸ ᱫᱚ ᱟᱫᱷᱟᱨ ᱠᱟᱨᱰ ᱠᱷᱚᱡ ᱞᱤᱝᱠ ᱢᱮᱱᱟᱜᱼᱟ᱾ ᱞᱮᱠᱤᱱ ᱱᱤᱛᱚᱜ ᱫᱚ ᱟᱭᱢᱟ ᱡᱟᱭᱜᱟ ᱨᱮ ᱥᱚᱛᱭᱟᱯᱚᱱ ᱦᱩᱭ ᱪᱩᱠᱟᱹᱣ ᱠᱟᱱᱟ ᱟᱨ ᱠᱩᱪ ᱠᱩᱪ ᱡᱤᱞᱟ ᱢᱮᱱᱟᱜᱼᱟ᱾ ᱟᱵᱚᱣᱟᱜ ᱡᱷᱟᱲᱠᱷᱚᱸᱰ ᱨᱮᱫᱚ ᱴᱳᱴᱟᱞ 24ᱴᱤ ᱡᱤᱞᱟ, ᱟᱨ 24ᱴᱤ ᱡᱤᱞᱟ ᱨᱮ ᱠᱩᱪ ᱠᱩᱪ ᱡᱤᱞᱟ ᱨᱮᱫᱚ 25 ᱢᱟᱭ ᱛᱟᱠ ᱞᱟᱥᱴ ᱥᱚᱛᱭᱟᱯᱚᱱ ᱨᱮᱱᱟᱜ ᱰᱮᱴ ᱛᱟᱦᱮᱸ ᱞᱮᱱᱟ, ᱞᱮᱠᱤᱱ ᱚᱱᱟ ᱰᱮᱴ ᱵᱟᱲᱦᱟᱣ ᱠᱟᱛᱮ ᱱᱤᱛᱚᱜ 30 ᱢᱟᱭ ᱦᱩᱭ ᱪᱩᱠᱟᱹᱣ ᱠᱟᱱᱟ᱾ ᱞᱮᱠᱤᱱ ᱡᱟᱦᱟᱸ ᱡᱟᱦᱟᱸ ᱨᱮ ᱥᱚᱛᱭᱟᱯᱚᱱ ᱦᱩᱭ ᱪᱩᱠᱟᱹᱣ ᱠᱟᱱᱟ, ᱟᱨ ᱡᱟᱦᱟᱸᱭ ᱠᱚ ᱟᱫᱷᱟᱨ ᱠᱟᱨᱰ, ᱵᱷᱳᱴᱟᱨ ID card ᱯᱮ ᱡᱚᱢᱟ ᱪᱩᱠᱟᱹᱣ ᱠᱟᱜᱼᱟ, ᱟᱯᱮᱭᱟᱜ ᱯᱚᱭᱥᱟ ᱫᱚ ᱟᱹᱰᱤ ᱡᱚᱞᱫᱤ ᱦᱤᱡᱩᱜ ᱠᱟᱱᱟ ᱦᱟᱸᱜ, ᱪᱮᱫᱟᱜ ᱥᱮ ᱚᱱᱟ ᱨᱮᱱᱟᱜ ᱞᱤᱥᱴ ᱛᱮᱭᱟᱨ ᱦᱩᱭ ᱪᱩᱠᱟᱹᱣ ᱠᱟᱱᱟ᱾ ᱚᱱᱟ ᱨᱮᱱᱟᱜ ᱞᱤᱥᱴ ᱫᱚ ᱛᱮᱭᱟᱨ ᱪᱩᱠᱟᱹᱣ ᱠᱟᱱᱟ, ᱡᱟᱦᱟᱸ ᱨᱮ ᱥᱚᱛᱭᱟᱯᱚᱱ ᱦᱩᱭ ᱪᱩᱠᱟᱹᱣ ᱠᱟᱱᱟ, ᱚᱸᱰᱮᱱᱟᱜ ᱫᱚ ᱞᱤᱥᱴ ᱛᱮᱭᱟᱨ ᱪᱩᱠᱟᱹᱣ ᱠᱟᱱᱟ᱾ ᱱᱤᱛᱚᱜ ᱫᱚ ᱥᱤᱨᱯᱷ ᱱᱚᱣᱟ ᱛᱤᱦᱤᱧ 28 ᱢᱟᱭ ᱠᱟᱱᱟ, ᱱᱚᱣᱟ ᱢᱟᱹᱦᱱᱟᱹ ᱪᱟᱵᱟ ᱠᱟᱛᱮ ᱵᱟᱫ ᱛᱩᱨᱟᱹᱱᱛ ᱟᱯᱮᱭᱟᱜ ᱮᱠᱟᱣᱩᱱᱴ ᱨᱮ 5000 ᱯᱚᱭᱥᱟ ᱦᱤᱡᱩᱜᱼᱟ᱾ ᱢᱮᱱ ᱫᱟᱲᱮᱭᱟᱜᱼᱟ ᱵᱚᱱ 2 ᱢᱟᱹᱦᱱᱟᱹ ᱨᱮᱱᱟᱜ, ᱮᱯᱨᱤᱞ ᱟᱨ ᱱᱚᱣᱟ ᱢᱟᱭ ᱨᱮᱱᱟᱜ᱾ ᱛᱚ 2 ᱢᱟᱹᱦᱱᱟᱹ ᱨᱮᱱᱟᱜ ᱯᱚᱭᱥᱟ ᱯᱮ ᱧᱟᱢᱟ 5000᱾ ᱟᱨ ᱱᱚᱣᱟ ᱨᱮᱦᱚᱸ ᱢᱤᱫᱴᱮᱡ ᱟᱹᱰᱤ ᱢᱟᱨᱟᱝ ᱫᱩᱠ ᱠᱷᱚᱵᱚᱨ ᱦᱤᱡᱩᱜ ᱠᱟᱱᱟ, ᱵᱟᱹᱲᱤᱡ ᱠᱷᱚᱵᱚᱨ ᱦᱤᱡᱩᱜ ᱠᱟᱱᱟ ᱠᱤ ᱠᱩᱪ ᱦᱚᱲᱟᱜ ᱧᱩᱛᱩᱢ ᱫᱚ ᱚᱪᱚᱜ ᱠᱟᱱᱟ, ᱠᱩᱪ ᱦᱚᱲᱟᱜ ᱧᱩᱛᱩᱢ ᱫᱚ ᱥᱚᱛᱭᱟᱯᱚᱱ ᱨᱮ ᱠᱟᱴᱟᱣ ᱪᱩᱠᱟᱹᱣ ᱠᱟᱱᱟ, ᱩᱱᱠᱩ ᱫᱚ ᱯᱚᱭᱥᱟ ᱵᱟᱠᱚ ᱧᱟᱢᱟ᱾ ᱛᱚ ᱚᱠᱚᱭ ᱦᱚᱲ ᱠᱟᱱᱟ ᱠᱚ ᱩᱱᱠᱩ ᱡᱟᱦᱟᱸᱭ ᱯᱚᱭᱥᱟ ᱵᱟᱠᱚ ᱧᱟᱢᱟ? ᱡᱟᱦᱟᱸᱭᱟᱜ ᱟᱫᱷᱟᱨ ᱠᱟᱨᱰ ᱨᱮ ᱡᱟᱦᱟᱸ ᱞᱮᱠᱟᱱᱟᱜ ᱢᱤᱥᱴᱮᱠ ᱢᱮᱱᱟᱜᱼᱟ, ᱡᱟᱦᱟᱸ ᱞᱮᱠᱟᱱᱟᱜ ᱮᱠᱟᱣᱩᱱᱴ ᱨᱮ ᱢᱚᱛᱞᱚᱵ ᱢᱤᱥᱴᱮᱠ ᱢᱮᱱᱟᱜᱼᱟ, ᱟᱫᱷᱟᱨ ᱟᱨ ᱡᱟᱦᱟᱸ ᱢᱳᱵᱟᱭᱤᱞ ᱱᱟᱢᱵᱟᱨ ᱞᱤᱝᱠ ᱵᱟᱹᱱᱩᱜᱼᱟ, ᱛᱚ ᱩᱱᱠᱩᱣᱟᱜ ᱯᱚᱭᱥᱟ ᱵᱟᱝ ᱦᱤᱡᱩᱜᱼᱟ᱾ ᱟᱨᱦᱚᱸ ᱠᱩᱪ ᱚᱱᱠᱟᱱᱤᱡ ᱦᱚᱲ ᱢᱮᱱᱟᱜ ᱠᱚᱣᱟ ᱡᱟᱦᱟᱸ ᱫᱚ ᱮᱴᱟᱜ ᱨᱟᱡᱽ ᱨᱮᱱ ᱠᱟᱱᱟ ᱠᱚ ᱟᱨ ᱟᱵᱚᱣᱟᱜ ᱡᱷᱟᱲᱠᱷᱚᱸᱰ ᱨᱮᱠᱚ ᱛᱟᱦᱮᱱ ᱠᱟᱱ ᱛᱟᱦᱮᱱᱟ, ᱟᱨ ᱩᱱᱠᱩ ᱦᱚᱸ ᱚᱵᱳᱭᱫᱷ ᱛᱟᱹᱨᱤᱠᱟ ᱛᱮ ᱢᱟᱹᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱨᱮᱱᱟᱜ ᱞᱟᱵᱷ ᱠᱚ ᱩᱴᱷᱟᱹᱣᱮᱫ ᱛᱟᱦᱮᱱᱟ᱾ ᱛᱚ ᱱᱚᱣᱟ ᱨᱮᱱᱟᱜ ᱡᱟᱦᱟᱸ ᱱᱩᱠᱩᱣᱟᱜ ᱢᱮᱱᱟᱜᱼᱟ, ᱱᱩᱠᱩᱣᱟᱜ ᱧᱩᱛᱩᱢ ᱠᱟᱴᱟᱜᱼᱟ᱾ ᱟᱨ ᱠᱩᱪ ᱦᱚᱲ ᱚᱱᱠᱟ ᱠᱚ ᱛᱟᱦᱮᱸ ᱞᱮᱱᱟ ᱡᱟᱦᱟᱸ ᱫᱚ ᱢᱟᱹᱭᱭᱟ ᱥᱟᱢᱟᱱ ᱭᱳᱡᱽᱱᱟ ᱧᱟᱢ ᱞᱟᱭᱤᱠ ᱵᱟᱹᱱᱩᱜ ᱠᱚᱣᱟ, ᱩᱱᱠᱩᱣᱟᱜ ᱚᱲᱟᱜ ᱨᱮ ᱥᱚᱨᱠᱟᱨᱤ ᱱᱚᱠᱨᱤ ᱣᱟᱞᱟ ᱦᱚᱲ ᱢᱮᱱᱟᱜ ᱠᱚᱣᱟ, ᱞᱮᱠᱤᱱ ᱯᱷᱤᱨ ᱵᱷᱤ ᱢᱟᱹᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱠᱚ ᱩᱴᱷᱟᱹᱣᱮᱫ ᱛᱟᱦᱮᱱᱟ, ᱛᱚ ᱩᱱᱠᱩᱣᱟᱜ ᱧᱩᱛᱩᱢ ᱠᱟᱴᱟᱜᱼᱟ᱾ ᱟᱨ ᱡᱟᱦᱟᱸᱭ ᱱᱤᱛᱚᱜ ᱫᱚᱠᱚ ᱯᱞᱟᱭᱚᱱ ᱪᱩᱠᱟᱹᱣ ᱠᱟᱜᱼᱟ, ᱯᱞᱟᱭᱚᱱ ᱢᱚᱛᱞᱚᱵ ᱫᱚ ᱦᱩᱭᱩᱜ ᱠᱟᱱᱟ ᱡᱟᱦᱟᱸ ᱟᱵᱚᱣᱟᱜ ᱡᱷᱟᱲᱠᱷᱚᱸᱰ ᱵᱟᱹᱜᱤ ᱠᱟᱛᱮ ᱡᱟᱦᱟᱸ ᱢᱩᱢᱵᱟᱭ ᱫᱤᱞᱞᱤ ᱨᱮᱠᱚ ᱛᱟᱦᱮᱱ ᱠᱟᱱᱟ, ᱟᱨ ᱩᱱᱠᱩ ᱢᱟᱹᱭᱭᱟ ᱥᱟᱢᱟᱱ ᱭᱳᱡᱽᱱᱟ ᱠᱚ ᱯᱮᱨᱮᱡ ᱟᱠᱟᱫ ᱟᱨ ᱩᱱᱠᱩᱣᱟᱜ ᱯᱚᱭᱥᱟ ᱱᱤᱛᱚᱜ ᱧᱟᱢᱮᱫ ᱛᱟᱦᱮᱸ ᱠᱚ ᱢᱟᱹᱦᱱᱟᱹ ᱢᱟᱹᱦᱱᱟᱹ, ᱩᱱᱠᱩᱣᱟᱜ ᱯᱚᱭᱥᱟ ᱱᱤᱛᱚᱜ ᱵᱟᱝ ᱧᱟᱢᱚᱜᱼᱟ᱾ ᱚᱱᱠᱟᱱᱤᱡ ᱜᱚᱜᱚ ᱛᱟᱠᱚ ᱥᱮ ᱫᱤᱫᱤ ᱛᱟᱠᱚ, ᱚᱱᱠᱟᱱᱤᱡ ᱫᱤᱫᱤ ᱛᱟᱠᱚ ᱡᱟᱦᱟᱸᱭᱟᱜ ᱫᱚ ᱵᱟᱯᱞᱟ ᱱᱤᱛᱚᱜ ᱦᱩᱭ ᱪᱩᱠᱟᱹᱣ ᱠᱟᱱᱟ ᱦᱟᱞ ᱯᱷᱤᱞᱦᱟᱞ ᱨᱮ, ᱟᱨ ᱱᱚᱣᱟ ᱥᱟᱛᱤᱭᱟᱯᱟᱱ ᱨᱮ ᱩᱱᱠᱩ ᱟᱞᱟᱜᱽ ᱟᱞᱟᱜᱽ ᱢᱤᱥᱢᱮᱪ ᱮᱰᱨᱮᱥ ᱦᱩᱭᱩᱜ ᱛᱟᱠᱚᱣᱟ, ᱛᱚ ᱩᱱᱠᱩᱣᱟᱜ ᱦᱚᱸ ᱢᱟᱹᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱫᱚ ᱵᱟᱝ ᱦᱤᱡᱩᱜᱼᱟ᱾ ᱱᱚᱝᱠᱟ ᱰᱤᱥᱤ ᱟᱫᱮᱥ ᱮ ᱮᱢ ᱪᱩᱠᱟᱹᱣ ᱠᱟᱱᱟ᱾ ᱟᱨ ᱱᱤᱛᱚᱜ ᱡᱟᱦᱟᱸ ᱟᱭᱢᱟ ᱜᱟᱱ ᱥᱟᱛᱤᱭᱟᱯᱟᱱ ᱨᱮ ᱟᱭᱢᱟ ᱞᱮᱠᱟᱱᱟᱜ ᱜᱟᱲᱵᱟᱲᱤ ᱨᱮᱱᱟᱜ ᱟᱥᱟᱝᱠᱟ ᱛᱟᱦᱮᱸ ᱞᱮᱱᱟ, ᱟᱨ ᱱᱚᱣᱟ ᱜᱟᱲᱵᱟᱲᱤ ᱢᱤᱢᱤᱫ ᱜᱚᱴᱮᱡ ᱠᱟᱛᱮ ᱧᱟᱢ ᱤᱫᱤᱜ ᱠᱟᱱᱟ, ᱡᱟᱦᱟᱸ ᱛᱮᱫᱚ ᱱᱤᱛᱚᱜ ᱟᱭᱢᱟ ᱜᱟᱱ ᱦᱚᱲᱟᱜ ᱧᱩᱛᱩᱢ ᱠᱟᱴᱟᱜᱼᱟ ᱢᱟᱹᱭᱭᱟ ᱥᱟᱢᱟᱱ ᱭᱳᱡᱽᱱᱟ ᱨᱮᱱᱟᱜ ᱞᱤᱥᱴ ᱠᱷᱚᱱ᱾ ᱟᱨ ᱡᱟᱦᱟᱸ ᱱᱚᱣᱟ ᱞᱤᱥᱴ ᱠᱷᱚᱱ ᱢᱤᱫ ᱫᱷᱟᱣ ᱧᱩᱛᱩᱢ ᱠᱟᱴᱟᱣ ᱮᱱᱟ, ᱢᱮᱱᱠᱷᱟᱱ ᱫᱚᱵᱟᱨᱟ ᱫᱚ ᱠᱳᱭ ᱯᱚᱭᱥᱟ ᱱᱚᱣᱟ ᱭᱳᱡᱽᱱᱟ ᱭᱟ ᱠᱳᱭ ᱵᱷᱤ ᱥᱚᱨᱠᱟᱨᱤ ᱭᱳᱡᱽᱱᱟ ᱨᱮᱱᱟᱜ ᱞᱟᱵᱷ ᱩᱴᱷᱟᱹᱣ ᱞᱟᱹᱜᱤᱫ ᱟᱹᱰᱤ ᱢᱩᱥᱠᱤᱞ ᱦᱩᱭᱩᱜᱼᱟ᱾ ᱟᱨ ᱢᱤᱫᱴᱮᱡ ᱯᱨᱚᱵᱞᱮᱢ ᱦᱤᱡᱩᱜ ᱠᱟᱱᱟ, ᱚᱱᱟ ᱯᱨᱚᱵᱞᱮᱢ ᱫᱚ ᱦᱩᱭᱩᱜ ᱠᱟᱱᱟ ᱰᱤᱵᱤᱴᱤ ᱯᱨᱚᱵᱞᱮᱢ᱾ ᱟᱭᱢᱟ ᱜᱟᱱ ᱦᱚᱲᱟᱜ ᱫᱚ ᱰᱤᱵᱤᱴᱤ ᱵᱟᱹᱱᱩᱜᱼᱟ, ᱵᱮᱝᱠ ᱮᱠᱟᱣᱩᱱᱴ ᱨᱮᱱᱟᱜ ᱡᱟᱦᱟᱸ ᱮᱱᱯᱤᱥᱤᱟᱭ ᱡᱟᱦᱟᱸ ᱞᱤᱝᱠ ᱢᱮᱱᱟᱜᱼᱟ, ᱚᱱᱟ ᱨᱮ ᱵᱟᱭ ᱩᱫᱩᱜ ᱮᱫ ᱛᱟᱠᱚᱣᱟ ᱚᱱᱟ ᱥᱟᱨᱵᱷᱟᱨ ᱨᱮ, ᱡᱟᱦᱟᱸ ᱣᱟᱡᱟ ᱛᱮ ᱢᱤᱫ ᱫᱷᱟᱣ ᱨᱮ ᱯᱚᱭᱥᱟ ᱴᱨᱟᱱᱥᱯᱷᱟᱨ ᱫᱤᱠᱠᱟᱛ ᱦᱩᱭᱩᱜ ᱠᱟᱱᱟ᱾ ᱟᱨ ᱡᱟᱦᱟᱸᱴᱟᱜ ᱮᱠᱟᱣᱩᱱᱴ ᱡᱟᱦᱟᱸ ᱰᱤᱵᱤᱴᱤ ᱵᱟᱹᱱᱩᱜᱼᱟ, ᱚᱱᱟ ᱨᱮ ᱯᱚᱭᱥᱟ ᱵᱟᱝ ᱦᱤᱡᱩᱜ ᱠᱟᱱᱟ᱾ ᱱᱚᱣᱟ ᱦᱚᱸ ᱢᱤᱫᱴᱮᱡ ᱟᱹᱰᱤ ᱢᱟᱨᱟᱝ ᱠᱟᱨᱚᱱ ᱠᱟᱱᱟ᱾ ᱟᱜᱟᱨ ᱡᱟᱦᱟᱸᱭ ᱦᱚᱲ ᱱᱚᱰᱮ ᱜᱮ ᱢᱮᱱᱟᱜ ᱠᱚᱣᱟ ᱟᱨ ᱩᱱᱠᱩ ᱮᱴᱟᱜ ᱡᱟᱭᱜᱟ ᱵᱟᱠᱚ ᱴᱨᱟᱱᱥᱯᱷᱟᱨ ᱠᱟᱱᱟ, ᱵᱟᱠᱚ ᱯᱞᱟᱭᱚᱱ ᱠᱟᱱᱟ, ᱩᱱᱠᱩ ᱦᱚᱲ ᱟᱜᱟᱨ ᱵᱟᱝ ᱦᱤᱡᱩᱜ ᱠᱟᱱᱟ, ᱛᱚ ᱟᱯᱮ ᱯᱮ ᱪᱮᱠ ᱫᱟᱲᱮᱭᱟᱜᱼᱟ᱾ ᱟᱨ ᱢᱤᱫᱴᱮᱡ ᱠᱟᱨᱚᱱ ᱦᱤᱡᱩᱜ ᱠᱟᱱᱟ ᱠᱤ ᱱᱚᱣᱟ ᱢᱟᱹᱭᱭᱟ ᱥᱟᱢᱟᱱ ᱭᱳᱡᱽᱱᱟ ᱡᱟᱵ ᱠᱚ ᱮᱦᱚᱵ ᱮᱱᱟ, ᱛᱚ ᱟᱭᱢᱟ ᱜᱟᱱ ᱦᱚᱲ ᱚᱱᱠᱟ ᱢᱮᱱᱟᱜ ᱠᱚᱣᱟ ᱡᱟᱦᱟᱸ ᱫᱚᱠᱚ ᱜᱚᱡ ᱮᱱᱟ, ᱩᱱᱠᱩ ᱫᱚ ᱦᱮᱱᱟᱜ ᱜᱮ ᱵᱟᱹᱱᱩᱜ ᱠᱚᱣᱟ, ᱞᱮᱠᱤᱱ ᱩᱱᱠᱩᱣᱟᱜ ᱮᱠᱟᱣᱩᱱᱴ ᱨᱮ ᱱᱤᱛ ᱦᱚᱸ ᱯᱚᱭᱥᱟ ᱦᱤᱡᱩᱜ ᱠᱟᱱᱟ᱾ ᱞᱮᱠᱤᱱ ᱱᱚᱣᱟ ᱥᱟᱛᱭᱟᱯᱟᱱ ᱡᱟᱦᱟᱸ ᱢᱮᱱᱟᱜᱼᱟ, ᱱᱚᱣᱟ ᱥᱟᱛᱭᱟᱯᱟᱱ ᱨᱮ ᱡᱚᱛᱚᱣᱟᱜ ᱪᱤᱡᱽ ᱯᱟᱛᱟ ᱪᱟᱞᱟᱜᱼᱟ ᱟᱨ ᱩᱱᱠᱩᱣᱟᱜ ᱧᱩᱛᱩᱢ ᱦᱚᱸ ᱚᱸᱰᱮ ᱠᱷᱚᱱ ᱚᱪᱚᱜᱚᱜᱼᱟ᱾ ᱢᱮᱱ ᱫᱟᱲᱮᱭᱟᱜᱼᱟ ᱵᱚᱱ ᱱᱤᱛᱚᱜ ᱫᱚ ᱚᱱᱠᱟ ᱯᱤᱭᱳᱨ ᱦᱚᱲ ᱠᱚ ᱧᱟᱢᱟ, ᱡᱟᱦᱟᱸᱭ ᱡᱤᱱᱫᱟ ᱢᱮᱱᱟᱜ ᱠᱚᱣᱟ, ᱟᱵᱚᱣᱟᱜ ᱡᱷᱟᱲᱠᱷᱚᱸᱰ ᱨᱮᱱ ᱠᱟᱱᱟ ᱠᱚ, ᱥᱟᱱᱟᱢ ᱦᱚᱲᱟᱜ ᱰᱚᱠᱩᱢᱮᱱᱴ ᱥᱟᱹᱨᱤ ᱢᱮᱱᱟᱜ ᱛᱟᱠᱚᱣᱟ, ᱥᱟᱹᱦᱤ ᱥᱟᱹᱦᱤ ᱢᱮᱱᱟᱜ ᱛᱟᱠᱚᱣᱟ, ᱚᱠᱟ ᱨᱮᱜᱮ ᱢᱤᱥᱢᱮᱪ ᱵᱟᱹᱱᱩᱜᱼᱟ, ᱩᱱᱠᱩ ᱢᱟᱹᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱫᱚᱠᱚ ᱧᱟᱢᱟ᱾ ᱛᱚ ᱟᱹᱰᱤ ᱢᱟᱨᱟᱝ ᱥᱟᱣᱟᱞ ᱠᱤ ᱱᱚᱣᱟ ᱯᱚᱭᱥᱟ ᱛᱤᱥ ᱧᱟᱢᱚᱜᱼᱟ? ᱡᱟᱦᱟᱸ ᱢᱟᱹᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱨᱮᱱᱟᱜ ᱡᱟᱦᱟᱸ ᱰᱮᱴ ᱠᱟᱱᱟ, ᱚᱱᱟ ᱫᱚ 10 ᱟᱨ 15 ᱛᱟᱹᱨᱤᱠᱷ ᱠᱮ ᱵᱤᱪ ᱦᱤᱡᱩᱜᱼᱟ᱾ 10 ᱟᱨ 15 ᱛᱟᱹᱨᱤᱠᱷ ᱠᱮ ᱵᱤᱪ ᱡᱟᱦᱟᱸᱭ ᱯᱚᱭᱥᱟ ᱯᱮ ᱧᱟᱢᱟ, ᱡᱚᱛᱚ ᱦᱚᱲ ᱮᱠᱟᱣᱩᱱᱴ ᱨᱮ ᱢᱮᱥᱮᱡᱽ ᱦᱤᱡᱩᱜᱼᱟ ᱢᱳᱵᱟᱭᱤᱞ ᱱᱟᱢᱵᱟᱨ ᱨᱮ, ᱟᱨ ᱚᱱᱟ ᱚᱸᱰᱮ ᱯᱮ ᱧᱮᱞᱟ 5000 ᱡᱟᱦᱟᱸ ᱯᱚᱭᱥᱟ ᱢᱮᱱᱟᱜᱼᱟ, ᱚᱱᱟ ᱟᱯᱮᱭᱟᱜ ᱮᱠᱟᱣᱩᱱᱴ ᱨᱮ ᱠᱨᱮᱰᱤᱴ ᱪᱩᱠᱟᱹᱣ ᱠᱟᱱᱟ᱾ ᱛᱚ ᱚᱱᱟ ᱫᱚ ᱦᱩᱭᱩᱜ ᱠᱟᱱᱟ ᱢᱟᱹᱭᱭᱟ ᱥᱟᱢᱟᱱ ᱭᱳᱡᱽᱱᱟ ᱨᱮᱱᱟᱜ ᱜᱮ᱾ ᱟᱨ ᱢᱤᱫᱴᱮᱡ ᱚᱯᱥᱚᱱ ᱦᱩᱭ ᱫᱟᱲᱮᱭᱟᱜ ᱠᱟᱱᱟ ᱠᱤ ᱟᱜᱟᱨ ᱟᱯᱮᱭᱟᱜ ᱨᱮ ᱢᱮᱥᱮᱡᱽ ᱵᱟᱝ ᱦᱮᱡ ᱮᱱᱟ, ᱢᱮᱱᱠᱷᱟᱱ ᱟᱯᱮ ᱡᱟᱦᱟᱸ ᱵᱮᱝᱠ ᱨᱮ ᱠᱷᱟᱛᱟ ᱯᱮ ᱠᱷᱩᱞᱟᱹᱣ ᱠᱟᱜ, ᱚᱸᱰᱮ ᱟᱯᱮᱭᱟᱜ ᱢᱳᱵᱟᱭᱤᱞ ᱱᱟᱢᱵᱟᱨ ᱟᱜᱟᱨ ᱞᱤᱝᱠ ᱢᱮᱱᱟᱜᱼᱟ, ᱛᱚ ᱚᱱᱟ ᱵᱮᱝᱠ ᱨᱮ ᱢᱤᱫᱴᱮᱱ ᱱᱟᱢᱵᱟᱨ ᱛᱟᱦᱮᱱ ᱠᱟᱱᱟ, ᱢᱤᱥ ᱠᱚᱞ ᱠᱟᱛᱮ ᱟᱯᱮ ᱯᱮ ᱯᱟᱛᱟ ᱫᱟᱲᱮᱭᱟᱜᱼᱟ ᱠᱤ ᱟᱯᱮᱭᱟᱜ ᱮᱠᱟᱣᱩᱱᱴ ᱨᱮ ᱯᱚᱭᱥᱟ ᱦᱮᱡ ᱠᱟᱱᱟ ᱥᱮ ᱵᱟᱝ ᱦᱮᱡ ᱠᱟᱱᱟ᱾ ᱛᱚ ᱱᱚᱣᱟ ᱦᱚᱸ ᱢᱤᱫᱴᱮᱱ ᱟᱹᱰᱤ ᱢᱚᱡᱽ ᱨᱟᱥᱛᱟ ᱠᱟᱱᱟ, ᱟᱹᱰᱤ ᱢᱚᱛᱞᱚᱵ ᱵᱚᱦᱩᱛ ᱡᱚᱞᱫᱤ ᱟᱵᱚ ᱵᱚᱱ ᱯᱟᱛᱟ ᱫᱟᱲᱮᱭᱟᱜᱼᱟ ᱠᱤ ᱟᱵᱚᱣᱟᱜ ᱮᱠᱟᱣᱩᱱᱴ ᱨᱮ ᱯᱚᱭᱥᱟ ᱛᱤᱱᱟᱹᱜ ᱢᱮᱱᱟᱜᱼᱟ, ᱞᱟᱦᱟ ᱛᱤᱱᱟᱹᱜ ᱛᱟᱦᱮᱸ ᱞᱮᱱᱟ᱾ ᱛᱚ ᱱᱚᱜᱼᱚᱭ ᱱᱚᱣᱟ ᱠᱚ ᱠᱟᱨᱚᱱ ᱛᱮᱜᱮ ᱛᱤᱦᱤᱧ ᱟᱭᱢᱟ ᱜᱟᱱ ᱡᱟᱦᱟᱸ ᱢᱟᱭᱭᱟ ᱥᱟᱢᱟᱱ ᱭᱳᱡᱽᱱᱟ ᱨᱮᱱᱟᱜ ᱯᱷᱚᱨᱢ ᱯᱮᱱᱰᱤᱝᱚᱜᱼᱟ ᱦᱟᱸᱜ᱾ ᱟᱨ ᱠᱩᱪ ᱡᱟᱭᱜᱟ ᱨᱮ ᱱᱤᱛᱚᱜ 30 ᱛᱟᱹᱨᱤᱠᱷ ᱛᱟᱠ ᱡᱟᱦᱟᱸ ᱥᱚᱛᱭᱟᱯᱚᱱ ᱪᱟᱞᱟᱜ ᱠᱟᱱᱟ, ᱚᱱᱟ ᱵᱟᱫ ᱡᱟᱥᱴ ᱞᱤᱥᱴ ᱡᱟᱹᱨᱤᱜᱼᱟ᱾ ᱟᱭᱢᱟ ᱜᱟᱱ ᱡᱟᱦᱟᱸ ᱵᱷᱳᱴᱟᱨ ID card ᱡᱟᱦᱟᱸ ᱱᱤᱛᱚᱜ ᱵᱚᱱᱫᱚᱜ ᱨᱮᱱᱟᱜ ᱡᱟᱦᱟᱸ ᱟᱫᱮᱥ DC ᱮᱢ ᱪᱩᱠᱟᱹᱣ ᱟᱠᱟᱫ ᱠᱚᱣᱟ, ᱚᱱᱟ ᱫᱚ ᱱᱚᱝᱠᱟ ᱛᱮ ᱵᱚᱱᱫᱚᱜᱼᱟ, ᱪᱮᱫᱟᱜ ᱥᱮ ᱱᱤᱛᱚᱜ ᱟᱭᱢᱟ ᱡᱟᱭᱜᱟ ᱨᱮ ᱢᱤᱫ ᱦᱚᱲ ᱜᱮ ᱵᱟᱨ ᱡᱟᱭᱜᱟ ᱨᱮ ᱢᱮᱱᱟᱭᱟ᱾ ᱢᱟᱱ ᱞᱮᱛᱮ ᱢᱤᱫᱴᱮᱱ ᱚᱱᱠᱟᱱᱤᱡ ᱠᱩᱲᱤ ᱜᱤᱫᱽᱨᱟᱹ ᱠᱟᱱᱟ ᱡᱟᱦᱟᱸ ᱫᱚ ᱱᱚᱰᱮ ᱛᱟᱦᱮᱸ ᱞᱮᱱᱟ ᱞᱟᱦᱟ ᱫᱚ ᱟᱭᱟᱜ ᱵᱟᱵᱟ ᱚᱲᱟᱜ ᱨᱮ, ᱟᱨ ᱱᱤᱛᱚᱜ ᱫᱚᱭ ᱛᱟᱦᱮᱱ ᱠᱟᱱᱟ ᱡᱟᱶᱟᱭ ᱚᱲᱟᱜ ᱨᱮ᱾ ᱞᱮᱠᱤᱱ ᱩᱱᱤᱭᱟᱜ ᱡᱟᱦᱟᱸ ᱵᱷᱳᱴᱟᱨ ID list ᱨᱮ ᱧᱩᱛᱩᱢ ᱦᱟᱸᱰᱮᱱᱟᱜ ᱢᱮᱱᱟᱜ ᱛᱟᱭᱟ, ᱟᱨ ᱡᱟᱦᱟᱸ ᱞᱮᱠᱟᱛᱮ ᱱᱮᱛᱟᱨ ᱟᱭᱢᱟ ᱡᱟᱭᱜᱟ ᱨᱮ ᱥᱟᱭᱵᱟᱨ ᱠᱮᱯᱷᱮ ᱨᱮ ᱪᱟᱞᱟᱣ ᱠᱟᱛᱮ ᱟᱨ ᱢᱤᱫᱴᱮᱡ ᱵᱷᱳᱴᱟᱨ ID card ᱮ ᱵᱮᱱᱟᱣ ᱠᱟᱜᱼᱟ, ᱡᱟᱦᱟᱸ ᱫᱚ ᱢᱤᱫᱴᱮᱡ ᱢᱚᱛᱞᱚᱵ ᱰᱩᱯᱞᱤᱠᱮᱴ ᱵᱷᱳᱴᱟᱨ ID card ᱠᱟᱱᱟ᱾ ᱛᱚ ᱚᱱᱠᱟᱱᱟᱜ ᱵᱷᱳᱴᱟᱨ ID card ᱫᱚ ᱦᱟᱢᱮᱥᱟ ᱵᱮᱱᱚᱜᱼᱟ, ᱟᱨ ᱩᱱᱤᱭᱟᱜ ᱡᱟᱦᱟᱸ ᱚᱨᱤᱡᱤᱱᱟᱞ ᱵᱷᱳᱴᱟᱨ ID card ᱢᱮᱱᱟᱜᱼᱟ, ᱚᱱᱟ ᱦᱚᱸ ᱩᱱᱤᱭᱟᱜ ᱫᱚ ᱵᱮᱱᱚᱜ ᱛᱟᱭᱟ᱾ ᱚᱱᱟᱛᱮ ᱡᱟᱵ ᱵᱷᱤ ᱠᱳᱭ ᱟᱫᱷᱟᱨ ᱠᱟᱨᱰ, ᱯᱮᱱ ᱠᱟᱨᱰ ᱥᱮ ᱵᱷᱳᱴᱟᱨ ᱠᱟᱨᱰ ᱟᱜᱟᱨ ᱟᱯᱮ ᱯᱮ ᱵᱟᱱᱟᱣ ᱫᱟ, ᱢᱮᱱᱠᱷᱟᱱ ᱚᱱᱠᱟᱱ ᱚᱛᱷᱚᱨᱤᱴᱤ ᱧᱟᱢ ᱠᱟᱱ ᱦᱚᱲ ᱭᱟ ᱚᱱᱠᱟᱱᱟᱜ ᱥᱟᱭᱵᱟᱨ ᱨᱮᱜᱮ ᱯᱮ ᱵᱟᱱᱟᱣᱟ᱾ ᱚᱱᱠᱟ ᱠᱟᱵᱷᱤ ᱠᱟᱵᱷᱤ ᱪᱷᱳᱴᱟ ᱢᱳᱴᱟ ᱥᱟᱭᱵᱟᱨ ᱨᱮ ᱟᱜᱟᱨ ᱡᱟᱦᱟᱸᱭ ᱢᱮᱱ ᱫᱟ ᱱᱚᱣᱟ ᱠᱟᱛᱷᱟ ᱠᱤ ᱟᱫᱷᱟᱨ ᱠᱟᱨᱰ, ᱯᱮᱱ ᱠᱟᱨᱰ ᱭᱟ ᱡᱟᱦᱟᱱᱟᱜ ᱜᱮ ᱪᱤᱡᱽ ᱤᱧ ᱵᱟᱱᱟᱣ ᱠᱟᱛᱟᱢᱟ, ᱛᱚ ᱱᱚᱣᱟ ᱫᱚ ᱢᱤᱫᱴᱮᱡ ᱫᱷᱳᱠᱟᱫᱷᱟᱲᱤ ᱟᱢ ᱥᱟᱶᱛᱮ ᱦᱩᱭ ᱫᱟᱲᱮᱭᱟᱜᱼᱟ᱾ ᱟᱨ ᱱᱚᱣᱟ ᱫᱷᱳᱠᱟᱫᱷᱟᱲᱤ ᱨᱮ ᱟᱢ ᱟᱹᱰᱤ ᱢᱟᱨᱟᱝ ᱱᱩᱠᱥᱟᱱ ᱦᱩᱭ ᱫᱟᱲᱮᱭᱟᱢᱟ᱾ ᱪᱮᱫᱟᱜ ᱥᱮ ᱟᱵᱚ ᱥᱟᱱᱛᱟᱞ ᱫᱚ ᱟᱭᱢᱟ ᱡᱟᱭᱜᱟ ᱨᱮ ᱱᱚᱝᱠᱟ ᱠᱚ ᱮᱲᱮᱭᱮᱫ ᱵᱚᱱᱟ ᱟᱨ ᱱᱚᱝᱠᱟᱱᱟᱜ ᱮᱠᱡᱟᱢᱯᱚᱞ ᱯᱨᱩᱵᱷᱮᱱ ᱧᱮᱞ ᱪᱩᱠᱟᱹᱣ ᱠᱟᱱᱟ᱾ ᱛᱚ ᱚᱱᱟᱛᱮ ᱫᱷᱮᱭᱟᱱ ᱫᱚᱦᱚᱭ ᱵᱚᱦᱚᱛ ᱡᱟᱫᱟ ᱡᱟᱹᱨᱩᱨᱤ ᱢᱮᱱᱟᱜᱼᱟ᱾ ᱡᱟᱦᱟᱸ ᱨᱮ ᱟᱫᱷᱟᱨ ᱥᱮᱱᱴᱟᱨ ᱛᱟᱦᱮᱱᱟ, ᱚᱸᱰᱮ ᱜᱮ ᱟᱫᱷᱟᱨ ᱵᱚᱱ ᱵᱮᱱᱟᱣ ᱢᱟ᱾ ᱯᱮᱱ ᱠᱟᱨᱰ, ᱡᱟᱦᱟᱸ ᱨᱮ ᱯᱮᱱ ᱠᱟᱨᱰ ᱵᱮᱱᱟᱜ ᱠᱟᱱᱟ, ᱥᱯᱮᱥᱟᱞᱤ ᱢᱤᱫᱴᱮᱡ ᱟᱪᱪᱷᱟ ᱢᱚᱛᱞᱚᱵ ᱚᱛᱷᱚᱨᱟᱭᱤᱡᱽ ᱥᱟᱨᱵᱷᱟᱨ ᱠᱟᱱᱟ, ᱚᱸᱰᱮ ᱜᱮᱵᱚᱱ ᱵᱮᱱᱟᱣ ᱢᱟ᱾ ᱟᱨ ᱦᱟᱨᱮᱠ ᱡᱟᱭᱜᱟ ᱨᱮ ᱱᱚᱣᱟ ᱠᱚ ᱪᱤᱡᱽ ᱵᱮᱱᱟᱣ ᱫᱚ ᱢᱤᱫᱴᱮᱡ ᱟᱹᱰᱤ ᱢᱟᱨᱟᱝ ᱢᱩᱥᱠᱤᱞ ᱟᱵᱚ ᱞᱟᱹᱜᱤᱫ ᱛᱤᱸᱜᱩ ᱫᱟᱲᱮᱭᱟᱜᱼᱟ᱾ ᱦᱤᱡᱩᱜ ᱠᱟᱱ ᱴᱟᱭᱤᱢ ᱨᱮ ᱟᱵᱚᱣᱟᱜ ᱵᱮᱝᱠ ᱮᱠᱟᱣᱩᱱᱴ ᱥᱟᱶᱛᱮ ᱟᱵᱚᱣᱟᱜ ᱵᱮᱝᱠ ᱮᱠᱟᱣᱩᱱᱴ ᱵᱞᱚᱠ ᱫᱟᱲᱮᱭᱟᱜᱼᱟ, ᱟᱵᱚᱣᱟᱜ ᱟᱫᱷᱟᱨ ᱠᱟᱨᱰ ᱵᱞᱚᱠ ᱫᱟᱲᱮᱭᱟᱜᱼᱟ, ᱯᱮᱱ ᱠᱟᱨᱰ ᱵᱞᱚᱠ ᱫᱟᱲᱮᱭᱟᱜᱼᱟ, ᱥᱮ ᱡᱟᱦᱟᱸ ᱛᱤᱱᱟᱹᱜ ᱜᱮ ᱟᱵᱚ ᱴᱷᱮᱱ ᱠᱟᱨᱰ ᱢᱮᱱᱟᱜᱼᱟ, ᱦᱟᱨᱮᱠ ᱠᱟᱨᱰ ᱟᱵᱚᱣᱟᱜ ᱵᱞᱚᱠ ᱫᱟᱲᱮᱭᱟᱜᱼᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱢᱤᱫᱴᱮᱡ ᱱᱚᱣᱟ ᱨᱮᱱᱟᱜ ᱨᱩᱞ ᱮᱱᱰ ᱨᱮᱜᱩᱞᱮᱥᱚᱱᱥ ᱵᱮᱱᱟᱣ ᱠᱟᱱᱟ, ᱡᱟᱦᱟᱸ ᱫᱚ ᱟᱵᱚ ᱱᱚᱣᱟ ᱠᱚ ᱪᱤᱡᱽ ᱧᱮᱞ ᱠᱟᱛᱮ ᱭᱟ ᱯᱷᱚᱞᱳ ᱦᱩᱭᱩᱜ ᱛᱟᱵᱚᱱᱟ, ᱟᱨ ᱵᱟᱝᱠᱷᱟᱱ ᱟᱵᱚ ᱟᱫᱷᱟᱨ ᱠᱟᱨᱰ, ᱵᱷᱳᱴᱟᱨ ID card ᱵᱚᱱᱫ ᱫᱟᱲᱮᱭᱟᱜᱼᱟ᱾ ᱟᱨ ᱵᱚᱱᱫ ᱮᱱᱟ ᱢᱮᱱᱠᱷᱟᱱ ᱫᱩᱵᱟᱨᱟ ᱵᱮᱱᱟᱣ ᱨᱮ ᱟᱹᱰᱤ ᱢᱟᱨᱟᱝ ᱢᱩᱥᱠᱤᱞ ᱢᱤᱫᱴᱮᱡ ᱟᱵᱚ ᱞᱟᱹᱜᱤᱫ ᱦᱩᱭ ᱫᱟᱲᱮᱭᱟᱜᱼᱟ᱾ ᱛᱚ ᱱᱚᱜᱼᱚᱭ ᱱᱚᱣᱟ ᱠᱚ ᱪᱤᱡᱽ ᱠᱟᱱ ᱜᱮᱭᱟ ᱡᱟᱦᱟᱸ ᱫᱚ ᱟᱵᱚᱨᱮᱱ ᱢᱩᱠᱷᱭᱚᱢᱚᱱᱛᱨᱤ ᱥᱨᱤ ᱦᱮᱢᱚᱱᱛ ᱥᱚᱨᱮᱱᱮ ᱢᱮᱱ ᱠᱟᱜᱼᱟ ᱠᱤ ᱱᱚᱣᱟ ᱠᱚ ᱪᱤᱡᱽ ᱟᱯᱮᱭᱟᱜ ᱠᱞᱤᱭᱟᱨ ᱫᱚᱦᱚᱭ ᱯᱮ, ᱢᱟᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱩᱴᱷᱟᱹᱣ ᱯᱮ᱾ ᱟᱹᱰᱤ ᱫᱤᱱᱤᱧ ᱤᱱᱛᱮᱡᱟᱨ ᱦᱚᱪᱚ ᱠᱮᱫ ᱯᱮᱭᱟ, ᱟᱨ ᱱᱤᱛᱚᱜ ᱵᱚᱦᱚᱛ ᱡᱚᱞᱫ ᱢᱟᱭᱭᱟ ᱥᱟᱢᱟᱱ ᱭᱳᱡᱽᱱᱟ ᱨᱮᱱᱟᱜ ᱱᱟᱭᱟ ᱞᱤᱥᱴ ᱛᱮᱭᱟᱨ ᱪᱩᱠᱟᱹᱣ ᱠᱟᱱᱟ, ᱟᱨ ᱡᱚᱛᱚ ᱦᱚᱲᱟᱜ ᱮᱠᱟᱣᱩᱱᱴ ᱨᱮ ᱵᱚᱦᱚᱛ ᱡᱚᱞᱫᱤ ᱯᱚᱭᱥᱟ ᱧᱟᱢᱚᱜᱼᱟ᱾ ᱯᱷᱟᱴᱟᱯᱷᱟᱴ ᱯᱚᱭᱥᱟ ᱦᱤᱡᱩᱜᱼᱟ ᱦᱟᱸᱜ ᱡᱚᱛᱚ ᱦᱚᱲᱟᱜ ᱮᱠᱟᱣᱩᱱᱴ ᱨᱮ᱾ ᱟᱨ ᱡᱟᱦᱟᱸ ᱛᱤᱱᱟᱹᱜ ᱜᱚᱜᱚ ᱛᱟᱠᱚ, ᱫᱤᱫᱤ ᱛᱟᱠᱚ ᱟᱹᱰᱤ ᱫᱤᱱ ᱠᱷᱚᱱ ᱢᱟᱭᱩᱥ ᱢᱮᱱᱟᱜ ᱠᱚᱣᱟ, ᱱᱚᱣᱟ ᱥᱚᱪ ᱨᱮ ᱢᱮᱱᱟᱜ ᱠᱚᱣᱟ, ᱱᱚᱣᱟ ᱵᱚᱛᱚᱨ ᱨᱮ ᱢᱮᱱᱟᱜ ᱠᱚᱣᱟ ᱠᱤ ᱤᱧᱟᱹᱜ ᱯᱚᱭᱥᱟ ᱱᱤᱭᱟᱹ ᱫᱷᱟᱣ ᱦᱤᱡᱩᱜᱼᱟ ᱥᱮ ᱵᱟᱝ ᱦᱤᱡᱩᱜᱼᱟ, ᱞᱮᱠᱤᱱ ᱟᱜᱟᱨ ᱦᱟᱨᱮᱠ ᱦᱚᱲᱟᱜ ᱯᱨᱚᱵᱞᱮᱢ ᱵᱟᱹᱱᱩᱜᱼᱟ, ᱚᱠᱚᱭᱟᱜ ᱦᱚᱸ ᱯᱨᱚᱵᱞᱮᱢ ᱵᱟᱹᱱᱩᱜᱼᱟ, ᱢᱮᱱᱠᱷᱟᱱ ᱫᱚ ᱦᱤᱡᱩᱜ ᱜᱮᱭᱟ᱾ ᱞᱮᱠᱤᱱ ᱱᱚᱣᱟ ᱥᱚᱛᱭᱟᱯᱚᱱ ᱠᱮ ᱵᱟᱫ ᱫᱚ 50%, ᱢᱮᱱ ᱫᱟᱲᱮᱭᱟᱜᱼᱟ ᱵᱚᱱ ᱟᱫᱷᱟ ᱦᱚᱲᱟᱜ ᱜᱮ ᱯᱚᱭᱥᱟ ᱫᱚ ᱦᱤᱡᱩᱜᱼᱟ ᱟᱨ ᱟᱫᱷᱟ ᱦᱚᱲᱟᱜ ᱯᱚᱭᱥᱟ ᱫᱚ ᱵᱟᱝ ᱦᱤᱡᱩᱜᱼᱟ᱾ ᱱᱚᱣᱟ ᱨᱮᱱᱟᱜ ᱠᱟᱨᱚᱱ ᱫᱚ ᱠᱟᱱᱟ ᱥᱚᱛᱭᱟᱯᱚᱱ᱾ ᱟᱭᱢᱟ ᱜᱟᱱ ᱦᱚᱲ ᱢᱮᱱᱟᱜ ᱠᱚᱣᱟ, ᱡᱮᱭᱥᱮ ᱠᱤ ᱞᱟᱹᱭ ᱠᱮᱫᱟ, ᱯᱞᱟᱭᱟᱱ ᱪᱩᱠᱟᱹᱣ ᱠᱟᱜᱼᱟ ᱠᱚ, ᱚᱠᱚᱭ ᱦᱚᱲ ᱫᱚᱠᱚ ᱜᱚᱡ ᱪᱩᱠᱟᱹᱣ ᱠᱟᱱᱟ, ᱚᱠᱚᱭ ᱫᱚ ᱮᱴᱟᱜ ᱨᱮᱠᱚ ᱡᱟᱶᱟᱭ ᱪᱩᱠᱟᱹᱣ ᱠᱟᱱᱟ᱾ ᱛᱚ ᱱᱚᱝᱠᱟᱱ ᱦᱚᱲᱟᱜ ᱯᱚᱭᱥᱟ ᱫᱚ ᱱᱤᱛᱚᱜ ᱥᱚᱛᱭᱟᱯᱚᱱ ᱨᱮ ᱟᱜᱟᱨ ᱩᱱᱤ ᱥᱟᱹᱦᱤ ᱵᱟᱭ ᱧᱟᱢ ᱮᱱᱟ, ᱢᱮᱱᱠᱷᱟᱱ ᱫᱚ ᱢᱟᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱵᱟᱝ ᱦᱤᱡᱩᱜᱼᱟ᱾ ᱟᱨ ᱢᱟᱭᱭᱟ ᱥᱟᱢᱟᱱ ᱭᱳᱡᱽᱱᱟ ᱨᱮᱱᱟᱜ ᱞᱤᱥᱴ ᱠᱷᱚᱱ ᱩᱱᱤ ᱫᱚ ᱟᱱᱞᱤᱥᱴ ᱠᱟᱭᱟ ᱠᱚ᱾ ᱟᱨ ᱦᱤᱡᱩᱜ ᱠᱟᱱ ᱴᱟᱭᱤᱢ ᱨᱮᱦᱚᱸ ᱠᱳᱭ ᱵᱷᱤ ᱢᱟᱭᱭᱟ ᱥᱟᱢᱟᱱ ᱭᱳᱡᱽᱱᱟ ᱞᱮᱠᱟᱱᱟᱜ ᱭᱳᱡᱽᱱᱟ ᱨᱮᱱᱟᱜ ᱞᱟᱵᱷ ᱵᱟᱭ ᱩᱴᱷᱟᱹᱣ ᱫᱟᱲᱮᱭᱟᱜᱼᱟ᱾ ᱛᱚ ᱜᱟᱛᱮ ᱠᱚ, ᱚᱱᱟᱛᱮ ᱟᱜᱟᱨ ᱯᱞᱟᱭᱟᱱ ᱨᱮ ᱢᱮᱱᱟᱜ ᱯᱮᱭᱟ, ᱵᱟᱦᱟᱨ ᱫᱤᱥᱚᱢ ᱨᱮ ᱢᱮᱱᱟᱜ ᱯᱮᱭᱟ, ᱵᱟᱦᱨᱮ ᱫᱤᱥᱚᱢ ᱨᱮ, ᱠᱟᱹᱢᱤ ᱫᱤᱥᱚᱢ ᱨᱮ ᱢᱮᱱᱟᱜ ᱯᱮᱭᱟ, ᱛᱚ ᱡᱟᱦᱟᱸ ᱞᱮᱠᱟᱛᱮ ᱟᱜᱟᱨ ᱱᱤᱛ ᱦᱟᱹᱵᱤᱡ ᱛᱮ ᱵᱟᱯᱮ, ᱱᱚᱣᱟ ᱡᱟᱦᱟᱸ ᱦᱩᱭᱩᱜ ᱠᱟᱱ ᱛᱟᱦᱮᱸ ᱥᱚᱛᱭᱟᱯᱚᱱ, ᱵᱟᱯᱮ ᱥᱚᱛᱭᱟᱯᱚᱱ ᱠᱟᱜᱼᱟ, ᱦᱮᱡ ᱠᱟᱛᱮ ᱟᱯᱮᱭᱟᱜ ᱚᱧᱪᱚᱞ ᱨᱮ ᱪᱟᱞᱟᱣ ᱠᱟᱛᱮ ᱟᱯᱮ ᱯᱟᱛᱟᱭ ᱯᱮ ᱠᱤ ᱱᱚᱝᱠᱟ ᱱᱚᱝᱠᱟ ᱤᱧ ᱮᱢᱟᱨᱡᱮᱱᱥᱤ ᱨᱤᱧ ᱛᱟᱦᱮᱸ ᱞᱮᱱᱟ, ᱡᱟᱦᱟᱸ ᱣᱟᱡᱟ ᱛᱮ ᱤᱧ ᱵᱟᱹᱧ KYC ᱫᱟᱲᱮᱭᱟᱫᱟ ᱥᱮ ᱵᱟᱹᱧ ᱥᱚᱛᱭᱟᱯᱚᱱ ᱫᱟᱲᱮᱭᱟᱫᱟ, ᱞᱮᱠᱤᱱ ᱱᱤᱛᱚᱜ ᱥᱚᱛᱭᱟᱯᱚᱱ ᱤᱧ ᱡᱟᱹᱨᱩᱨᱤ ᱜᱮᱛᱤᱧᱟ᱾ ᱢᱩᱠᱷᱤᱭᱟᱹ ᱴᱷᱮᱡ ᱪᱟᱞᱟᱣ ᱠᱟᱛᱮ ᱥᱚᱢᱯᱚᱨᱠ ᱯᱮ ᱟᱨ ᱥᱚᱛᱭᱟᱯᱚᱱ ᱯᱮ, ᱛᱟᱵ ᱜᱮ ᱯᱚᱭᱥᱟ ᱧᱟᱢᱚᱜᱼᱟ᱾ ᱪᱮᱫᱟᱜ ᱥᱮ ᱡᱷᱟᱲᱠᱷᱚᱸᱰ ᱨᱮᱱᱟᱜ 24ᱴᱤ ᱡᱤᱞᱟ ᱨᱮ ᱠᱩᱪ ᱠᱩᱪ ᱡᱤᱞᱟ ᱨᱮ ᱱᱤᱛ ᱦᱚᱸ ᱥᱚᱛᱭᱟᱯᱚᱱ ᱦᱩᱭᱩᱜ ᱠᱟᱱ ᱜᱮᱭᱟ᱾ ᱵᱟᱠᱤ ᱰᱤᱯᱮᱱᱰ ᱫᱟ ᱟᱯᱮ ᱚᱠᱟᱴᱟᱜ ᱡᱤᱞᱟ ᱠᱷᱚᱱ ᱢᱮᱱᱟᱜ ᱯᱮᱭᱟ᱾ ᱡᱮᱭᱥᱮ ᱤᱧ ᱡᱟᱦᱟᱸᱴᱟᱜ ᱡᱤᱞᱟ ᱠᱷᱚᱱ ᱢᱤᱱᱟᱹᱧᱟ, ᱱᱚᱣᱟ ᱡᱤᱞᱟ ᱨᱮᱫᱚ ᱥᱚᱛᱭᱟᱯᱚᱱ ᱠᱚᱢᱯᱞᱤᱴ ᱪᱩᱠᱟᱹᱣ ᱠᱟᱱᱟ 15 ᱛᱟᱹᱨᱤᱠᱷ ᱨᱮᱜᱮ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾